ᱮᱢᱟᱢ, ᱪᱟᱞᱟᱢ ᱠᱟᱱ ᱜᱚᱫᱟ, ᱥᱩᱠ ᱛᱮ, ᱥᱟᱶᱟᱨ ᱛᱮ, ᱟᱛᱟᱝ ᱠᱮᱭᱟᱢ, ᱴᱮᱞᱟ ᱠᱮᱭᱟᱢ, ᱯᱮᱨᱮᱡ ᱠᱮᱭᱟᱢ, ᱢᱟᱨᱟᱝ ᱠᱮᱭᱟᱢ ᱜᱚᱫᱟ᱾ ᱟᱞᱚᱢ ᱠᱮᱴᱮᱡ ᱠᱟᱭ ᱛᱟᱲᱩᱣᱟ, ᱱᱟᱭ ᱛᱮ ᱱᱟᱯᱟᱭ ᱛᱮ ᱥᱩᱞᱩᱠ ᱛᱮ ᱱᱤᱨᱟᱹᱭ ᱛᱮ ᱟᱢ ᱜᱮᱢ ᱟᱹᱭᱩᱨ ᱟᱠᱟᱫ ᱞᱮᱭᱟ, ᱟᱢ ᱜᱮᱢ ᱦᱚᱨ ᱰᱟᱦᱟᱨ ᱮᱢ ᱩᱫᱩᱜ ᱟᱠᱟᱫ ᱵᱚᱱᱟ, ᱦᱚᱨ ᱛᱮᱜᱮ ᱞᱮ ᱛᱟᱲᱟᱢ ᱠᱟᱱᱟ, ᱚᱱᱟ ᱦᱚᱨ ᱛᱮᱜᱮ ᱞᱮ ᱰᱟᱦᱨᱟᱣ ᱠᱟᱱᱟ ᱜᱚᱴᱟ᱾ ᱥᱟᱱᱟᱢ ᱫᱩᱠ ᱨᱮ ᱵᱤᱯᱚᱫ ᱨᱮ ᱥᱟᱱᱟᱢᱟᱜ ᱨᱮᱜᱮ ᱟᱢ ᱛᱤᱸᱜᱩ ᱫᱟᱲᱮ ᱮᱢᱟᱞᱮᱢ ᱜᱚᱸᱥᱟᱭ᱾ ᱟᱢ ᱠᱷᱟᱹᱛᱤᱨ ᱛᱮ ᱱᱚᱜᱼᱚᱭ ᱱᱤᱛᱚᱜ ᱫᱚ ᱞᱟᱹᱲᱦᱟᱹᱭ ᱨᱮᱞᱮ ᱟᱬᱜᱚ ᱟᱠᱟᱱᱟ, ᱟᱵᱚ ᱞᱟᱹᱲᱦᱟᱹᱭ ᱦᱚᱲ ᱠᱟᱱᱟ, ᱥᱤᱫᱩ ᱠᱟᱹᱱᱦᱩ ᱡᱤᱣᱤ ᱠᱤᱱ ᱟᱞᱟᱭ ᱟᱠᱟᱫᱟ᱾ ᱱᱤᱛᱚᱜ ᱚᱱᱟ ᱦᱚᱨ ᱛᱮᱜᱮ ᱞᱮ ᱛᱟᱲᱟᱢ ᱠᱟᱱᱟ, ᱚᱱᱟ ᱞᱟᱹᱲᱦᱟᱹᱭ ᱫᱤᱞ ᱫᱟᱲᱮ ᱮᱢᱟᱞᱮᱢ ᱜᱚᱸᱥᱟᱭ᱾ ᱡᱚᱦᱟᱨ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ, ᱡᱚᱦᱟᱨ᱾ ᱯᱚᱨᱚᱵᱚᱨᱛᱤ ᱠᱟᱞ ᱫᱚ ᱟᱞᱟᱫᱟ ᱟᱞᱟᱫᱟ ᱯᱨᱩᱯᱷ, ᱦᱮᱸ? ᱦᱮᱸ, ᱦᱮᱸ, ᱦᱮᱸ᱾ ᱦᱳᱭ, ᱟᱫᱚ ᱱᱚᱣᱟ ᱫᱚ ᱚᱱᱟ ᱛᱮᱜᱮ ᱥᱮᱬᱟ, ᱥᱮᱬᱟ᱾ ᱚᱱᱟ ᱠᱚᱫᱚ ᱢᱟ ᱤᱭᱟᱹ ᱫᱚ ᱟᱢ ᱫᱚ ᱚᱱᱟ ᱫᱚ ᱱᱚᱣᱟ ᱠᱚᱜᱮ ᱡᱟᱦᱮᱨ ᱨᱮ ᱛᱮᱦᱮᱧ ᱫᱚ ᱱᱚᱣᱟ 30ᱥᱟ ᱡᱩᱱ ᱦᱩᱞ ᱢᱟᱦᱟ ᱢᱟᱱᱟᱣ ᱵᱟᱛᱟᱣ ᱞᱟᱹᱜᱤᱫ ᱛᱮ ᱱᱚᱣᱟ ᱛᱮᱦᱮᱧ ᱫᱚ ᱡᱟᱦᱟᱸ ᱜᱮᱞᱮ ᱟᱱᱴᱟᱣ ᱟᱠᱟᱫ, ᱯᱩᱨᱟᱹᱣ ᱟᱠᱟᱫ, ᱚᱱᱟ ᱜᱮᱞᱮ ᱮᱢᱟ, ᱪᱟᱞᱟᱱ ᱠᱟᱱᱟ, ᱚᱱᱠᱟ ᱜᱮ ᱦᱮᱢ ᱠᱟᱛᱮ ᱦᱚᱵᱚᱨ ᱠᱟᱛᱮᱢ ᱫᱚᱦᱚ ᱟᱠᱟᱫ ᱞᱮ, ᱱᱚᱝᱠᱟ ᱜᱮ ᱦᱮᱢ ᱠᱟᱛᱮ ᱦᱚᱵᱚᱨ ᱠᱟᱛᱮ ᱫᱚᱦᱚ ᱠᱟᱞᱮ ᱢᱮ᱾ ᱟᱢ ᱜᱮᱢ ᱤᱫᱤ ᱠᱟᱫᱟᱢ, ᱡᱤᱭᱟᱹᱲᱤ ᱠᱟᱫᱟᱢ, ᱚᱱᱠᱟ ᱦᱮᱢ ᱠᱟᱛᱮ ᱦᱚᱵᱚᱨ ᱠᱟᱞᱮ ᱢᱮ᱾ ᱥᱟᱱᱟᱢ ᱠᱚ ᱟᱵᱚ ᱨᱮᱱ ᱟᱛᱳ ᱥᱳᱞᱳ ᱟᱱᱟ ᱫᱮᱥ ᱨᱮᱱ ᱫᱤᱥᱚᱢ ᱨᱮᱱ ᱠᱚ ᱫᱤᱞ ᱫᱟᱲᱮ ᱮᱢᱟ ᱞᱮᱢᱟ ᱠᱚ, ᱱᱟᱭᱛᱮ ᱱᱟᱯᱟᱭ ᱛᱮ ᱥᱩᱞᱩᱠ ᱛᱮ ᱱᱤᱨᱟᱹᱭ ᱛᱮᱞᱮ ᱛᱟᱦᱮᱸ ᱠᱚᱜ ᱢᱟ᱾ ᱱᱟᱭ ᱵᱟᱲᱮ ᱱᱟᱯᱟᱭ ᱵᱟᱲᱮ ᱠᱚ ᱡᱚᱦᱟᱨ᱾ ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ, ᱛᱮᱦᱮᱧ ᱫᱚ 30ᱥᱟ ᱡᱩᱱ ᱦᱩᱞ ᱢᱟᱦᱟ ᱢᱟᱱᱟᱣ ᱵᱟᱛᱟᱣ ᱠᱷᱟᱹᱛᱤᱨ ᱛᱮ ᱛᱮᱦᱮᱧ ᱫᱚ ᱡᱟᱜᱮ ᱟᱱᱴᱟᱣ ᱠᱟᱫ ᱯᱩᱨᱟᱹᱣ ᱠᱟᱫ ᱯᱷᱚᱴᱚ ᱠᱚᱞᱮ ᱮᱢᱟ ᱯᱮ, ᱪᱟᱞ ᱟᱯᱮ ᱠᱟᱱ ᱠᱚᱫᱚ ᱥᱩᱠ ᱛᱮ ᱥᱟᱶᱟᱨ ᱛᱮ ᱟᱛᱟᱝ ᱠᱮᱭᱟ ᱯᱮ, ᱴᱮᱞᱟ ᱠᱮᱭᱟ ᱯᱮ, ᱯᱮᱨᱮᱡ ᱠᱮᱭᱟ ᱯᱮ, ᱢᱟᱨᱟᱝ ᱠᱮᱭᱟ ᱠᱚ, ᱟᱞᱚ ᱯᱮ ᱠᱮᱴᱮᱡ ᱠᱟᱜ ᱛᱟᱵᱚ᱾ ᱟᱯᱮ ᱜᱮᱯᱮ ᱦᱚᱨ ᱟᱠᱟᱫᱟ, ᱟᱯᱮ ᱜᱮ ᱰᱟᱦᱟᱨ ᱠᱟᱱᱟ, ᱚᱱᱟ ᱦᱚᱨ ᱛᱮᱜᱮ ᱞᱮ ᱰᱟᱦᱨᱟᱣ ᱠᱟᱱᱟ, ᱚᱱᱟ ᱦᱚᱨ ᱛᱮᱜᱮ ᱞᱮ ᱥᱟᱱᱟᱢᱟᱜ ᱡᱟᱜᱮ ᱵᱷᱟᱜᱤ ᱛᱮ ᱜᱚᱸᱥᱟᱭ ᱫᱤᱞ ᱫᱟᱲᱮ ᱮᱢᱟ ᱞᱮᱯᱮ, ᱱᱟᱭ ᱵᱟᱲᱮ ᱱᱟᱯᱟᱭ ᱵᱟᱲᱮ ᱜᱚᱸᱥᱟᱭ ᱡᱚᱦᱟᱨ᱾ ᱠᱟᱹᱱᱦᱩ ᱪᱟᱸᱫᱽ ᱵᱷᱳᱭᱨᱳᱵ ᱯᱷᱩᱞᱳ ᱡᱷᱟᱱᱳ ᱛᱤᱞᱠᱟᱹ ᱵᱟᱵᱟ ᱵᱤᱨᱥᱟ ᱢᱩᱱᱰᱟ ᱥᱟᱱᱟᱢ ᱠᱚᱜᱮ ᱛᱮᱦᱮᱧ ᱫᱚ ᱱᱚᱣᱟ ᱫᱤᱱ ᱫᱚ ᱦᱩᱞ ᱢᱟᱦᱟ ᱢᱟᱱᱟᱣ ᱵᱟᱛᱟᱣ ᱞᱟᱹᱜᱤᱫ, 30ᱥᱟ ᱡᱩᱱ ᱦᱩᱞ ᱢᱟᱦᱟ ᱢᱟᱱᱟᱣ ᱵᱟᱛᱟᱣ ᱞᱟᱹᱜᱤᱫ ᱛᱮ ᱩᱞ ᱠᱩᱴᱟᱹᱢ ᱛᱚᱣᱟ ᱠᱟᱛᱮ ᱞᱮ ᱮᱢ ᱟᱯᱮ, ᱪᱟᱞ ᱟᱯᱮ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱮᱭᱟ ᱯᱮ, ᱴᱮᱞᱟ ᱠᱮᱭᱟ ᱯᱮ, ᱯᱮᱨᱮᱡ ᱠᱮᱭᱟ ᱯᱮ, ᱢᱟᱨᱟᱝ ᱠᱮᱭᱟ ᱯᱮ ᱜᱚᱸᱥᱟᱭ, ᱫᱤᱥᱚᱢ ᱞᱟᱹᱜᱤᱫ, ᱫᱮᱥ ᱞᱟᱹᱜᱤᱫ, ᱥᱚᱢᱟᱡᱽ ᱞᱟᱹᱜᱤᱫ, ᱥᱟᱶᱛᱟ ᱞᱟᱹᱜᱤᱫ ᱡᱤᱣᱤ ᱯᱮ ᱟᱞᱟᱭ ᱠᱟᱱᱟ, ᱚᱱᱠᱟ ᱜᱮ ᱫᱤᱞ ᱫᱟᱲᱮ ᱟᱞᱮ ᱦᱚᱸ ᱮᱢᱟ ᱞᱮᱯᱮ ᱜᱚᱸᱥᱟᱭ, ᱮᱵᱚᱝ ᱫᱤᱥᱚᱢ ᱞᱟᱹᱜᱤᱫ ᱟᱨ ᱥᱚᱢᱟᱡᱽ ᱞᱟᱹᱜᱤᱫ ᱟᱞᱮ ᱞᱟᱹᱲᱦᱟᱹᱭ ᱫᱟᱲᱮ, ᱦᱚᱲ ᱫᱷᱚᱨᱚᱢ ᱞᱟᱹᱲᱦᱟᱹᱭ ᱪᱟᱞᱟᱜ ᱠᱟᱱᱟ, ᱟᱨ ᱫᱷᱚᱨᱚᱢ ᱞᱟᱹᱲᱦᱟᱹᱭ ᱞᱟᱹᱜᱤᱫ ᱛᱮ ᱩᱛᱟᱹᱨ ᱠᱚᱜ ᱢᱟ ᱫᱚᱥᱟ᱾ ᱱᱟᱭ ᱵᱟᱯ ᱫᱚ ᱵᱚᱸᱜᱟ ᱠᱟᱱᱟ ᱵᱚ, ᱜᱩᱨᱩ ᱠᱟᱱᱟ, ᱫᱤᱥᱚᱢ ᱞᱟᱹᱜᱤᱫ, ᱥᱚᱢᱟᱡᱽ ᱞᱟᱹᱜᱤᱫ, ᱥᱟᱶᱛᱟ ᱞᱟᱹᱜᱤᱫ ᱡᱤᱣᱤ ᱠᱚ ᱟᱞᱟᱭ ᱠᱟᱱᱟ᱾ ᱟᱞᱮ ᱦᱚᱸ ᱚᱱᱠᱟ ᱫᱤᱞ ᱫᱟᱲᱮ ᱮᱢᱟ ᱞᱮᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ, ᱡᱚᱦᱟᱨ᱾ ᱟᱫᱚ ᱵᱟᱝ, ᱛᱚᱣᱟ, ᱛᱚᱣᱟ, ᱛᱚᱣᱟ᱾ ᱮᱨᱯᱚᱨᱮ ᱡᱟᱦᱮᱨ ᱟᱭᱳ ᱧᱩᱛᱩᱢ ᱛᱮ᱾ ᱢᱚᱬᱮ ᱠᱚ ᱛᱩᱨᱩᱭ ᱠᱚ ᱧᱩᱛᱩᱢ ᱛᱮ ᱱᱤᱛᱚᱜ ᱫᱚ᱾ ᱮᱨᱯᱚᱨᱮ ᱱᱤᱛᱚᱜ ᱫᱚ ᱡᱟᱦᱟᱸ ᱵᱚᱸᱜᱟ ᱠᱟᱱᱟ, ᱵᱩᱨᱩ ᱠᱟᱱᱟ ᱠᱚ, ᱵᱤᱨ ᱵᱟᱱᱴᱟ ᱧᱩᱛᱩᱢ ᱛᱮ, ᱩᱱᱠᱩ ᱧᱩᱛᱩᱢ ᱛᱮᱦᱚᱸ ᱛᱚᱣᱟ ᱵᱟ ᱛᱟᱵᱮᱱ ᱵᱚᱱ ᱮᱢᱟᱜ ᱠᱚᱣᱟ, ᱚᱱᱟ ᱦᱚᱸ ᱩᱱᱠᱩ ᱧᱩᱛᱩᱢ ᱛᱮ ᱱᱚᱜᱼᱚᱭ ᱫᱚ ᱛᱚᱣᱟ ᱱᱟᱭᱠᱮ ᱵᱟᱵᱟᱭ ᱮᱢᱟ ᱠᱚ ᱠᱟᱱᱟ᱾ ᱱᱚᱣᱟ ᱵᱚᱸᱜᱟ ᱟᱵᱚᱨᱮᱱ ᱵᱤᱨ ᱵᱟᱱᱴᱟ ᱠᱚ ᱡᱟᱦᱟᱸ ᱫᱤᱥᱚᱢ ᱞᱟᱹᱜᱤᱫ, ᱥᱚᱢᱟᱡᱽ ᱞᱟᱹᱜᱤᱫ, ᱥᱟᱶᱛᱟ ᱞᱟᱹᱜᱤᱫ ᱡᱤᱣᱤ ᱠᱚ ᱟᱞᱟᱭ ᱠᱟᱱᱟ, ᱱᱚᱜᱼᱚᱭ ᱞᱮ ᱛᱚᱣᱟ ᱞᱮ ᱮᱢ ᱟᱯᱮ, ᱫᱟᱣ ᱟᱯᱮ ᱠᱟᱱ ᱜᱚᱴᱟ ᱥᱩᱠ ᱛᱮ ᱥᱟᱶᱛᱟ ᱟᱠᱟᱱ ᱜᱮᱭᱟ ᱯᱮ, ᱠᱮᱞᱟ ᱜᱮᱭᱟ ᱯᱮ, ᱠᱮᱴᱮᱡ ᱜᱮᱭᱟ ᱯᱮ, ᱢᱟᱨᱟᱝ ᱜᱮᱭᱟ ᱯᱮ, ᱟᱞᱚ ᱯᱮ ᱠᱮᱴᱮᱡ ᱠᱟᱜ, ᱠᱟᱹᱯᱩᱜ ᱠᱟᱜ ᱜᱚᱸᱥᱟᱭ, ᱱᱟᱭ ᱛᱮ ᱱᱟᱯᱟᱭ ᱛᱮ ᱥᱩᱞᱩᱠ ᱛᱮ ᱱᱤᱨᱟᱹᱭ ᱛᱮ ᱟᱛᱟᱝ ᱠᱟᱜ, ᱠᱮᱞᱟ ᱠᱟᱜ, ᱠᱮᱴᱮᱡ ᱠᱟᱜ, ᱢᱟᱨᱟᱝ ᱠᱟᱜ ᱯᱮ ᱜᱚᱸᱥᱟᱭ᱾ ᱟᱨ ᱡᱤᱣᱤ ᱞᱟᱹᱜᱤᱫ, ᱫᱤᱥᱚᱢ ᱞᱟᱹᱜᱤᱫ, ᱟᱨ ᱡᱤᱣᱤ ᱠᱚ ᱟᱞᱟᱭ ᱠᱟᱱᱟ, ᱟᱞᱮ ᱦᱚᱸ ᱚᱱᱠᱟ ᱫᱤᱞ ᱫᱟᱲᱮ ᱮᱢᱟ ᱞᱮᱯᱮ ᱜᱚᱸᱥᱟᱭ, ᱟᱞᱮ ᱦᱚᱸ ᱚᱱᱠᱟ ᱡᱮᱢᱚᱱ ᱞᱟᱹᱲᱦᱟᱹᱭ ᱫᱟᱲᱮ ᱮᱢᱟ ᱞᱮᱯᱮ ᱜᱚᱸᱥᱟᱭ, ᱡᱮᱢᱚᱱ ᱞᱟᱹᱲᱦᱟᱹᱭ ᱫᱟᱲᱮ ᱟᱯᱮᱭᱟᱜ ᱫᱟᱲᱮ ᱮᱢᱟ ᱞᱮᱯᱮ ᱜᱚᱸᱥᱟᱭ᱾ ᱚᱱᱟ ᱞᱟᱹᱜᱤᱫ ᱛᱮ ᱟᱯᱮ ᱴᱷᱮᱱ ᱱᱚᱜᱼᱚᱭ ᱛᱮᱦᱮᱧ ᱫᱚᱞᱮ ᱱᱮᱦᱚᱨᱚᱜ ᱠᱟᱱᱟ, ᱟᱨᱫᱟᱥᱚᱜ ᱠᱟᱱᱟ, ᱱᱚᱜᱼᱚᱭ ᱞᱮ ᱫᱮᱵᱟ ᱥᱮᱵᱟ ᱠᱟᱱᱟ, ᱛᱤᱱᱥᱟ ᱠᱚ ᱦᱚᱸ ᱠᱟᱱᱟ, ᱟᱞᱮ ᱢᱟᱱᱟᱣ ᱫᱟ, ᱵᱟᱛᱟᱣ ᱫᱟ, ᱱᱟᱭ ᱵᱟᱲᱮ ᱱᱟᱯᱟᱭ ᱵᱟᱲᱮ ᱜᱚᱸᱥᱟᱭ, ᱡᱚᱦᱟᱨ᱾ ᱫᱟᱜ ᱵᱟᱲᱦᱟᱣ ᱞᱟᱦᱟᱱ ᱛᱟᱨᱯᱚᱨᱮ᱾ ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨ ᱥᱤᱫᱩ ᱠᱟᱹᱱᱦᱩ ᱡᱤᱛᱠᱟᱹᱨ! ᱡᱤᱛᱠᱟᱹᱨ! ᱵᱤᱨ ᱪᱟᱸᱫ ᱵᱷᱟᱭᱨᱚ ᱡᱤᱛᱠᱟᱹᱨ! ᱡᱤᱛᱠᱟᱹᱨ! ᱵᱤᱨ ᱪᱟᱸᱫ ᱵᱷᱟᱭᱨᱚ ᱡᱤᱛᱠᱟᱹᱨ! ᱡᱤᱛᱠᱟᱹᱨ! ᱵᱤᱨ ᱪᱟᱸᱫ ᱵᱷᱟᱭᱨᱚ ᱡᱤᱛᱠᱟᱹᱨ! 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 ᱛᱤᱞᱠᱟᱹ ᱢᱩᱨᱢᱩ ᱡᱤᱛᱠᱟᱹᱨ! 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 ᱛᱤᱞᱠᱟᱹ ᱢᱩᱨᱢᱩ ᱡᱤᱛᱠᱟᱹᱨ! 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 ᱟᱫᱚ ᱵᱟᱵᱚᱱ ᱛᱟᱦᱮᱱ ᱡᱟᱹᱯᱤᱫ ᱛᱷᱤᱨ᱾ ᱟᱫᱚ ᱵᱟᱵᱚᱱ ᱛᱟᱦᱮᱱ ᱡᱟᱹᱯᱤᱫ ᱛᱷᱤᱨ, ᱮᱵᱷᱮᱱᱚᱜᱼᱟ ᱵᱚᱱ ᱟᱹᱫᱤᱵᱟᱹᱥᱤ ᱵᱤᱨ᱾ ᱴᱷᱤᱠ ᱜᱮᱭᱟ ᱜᱚᱢᱠᱮ, ᱥᱟᱱᱟᱢ ᱠᱚ ᱛᱤ ᱛᱷᱟᱭᱚ ᱠᱟᱛᱮ ᱥᱟᱨᱦᱟᱣ ᱵᱚᱱ ᱪᱟᱞᱟᱭᱟ᱾ ᱚᱱᱟ ᱧᱮᱞ ᱡᱩᱛ ᱵᱤᱱ, ᱚᱠᱟ ᱫᱷᱟᱨᱮ᱾ Slogan, slogan, slogan. ᱦᱩᱞ ᱢᱟᱦᱟ ᱡᱤᱛᱠᱟᱹᱨ, ᱡᱤᱛᱠᱟᱹᱨ, ᱡᱤᱛᱠᱟᱹᱨ᱾ ᱦᱩᱞ ᱢᱟᱦᱟ ᱡᱤᱛᱠᱟᱹᱨ, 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 ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱵᱷᱟᱭᱨᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱦᱩᱞ ᱢᱟᱦᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱦᱳᱭ, ᱚᱱᱟ ᱫᱚ ᱚᱞ ᱢᱮ᱾ ᱦᱮᱸ᱾ ᱪᱟᱸᱫᱽ ᱵᱷᱟᱭᱨᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱦᱮᱸ᱾ ᱟᱥᱛᱮ ᱟᱥᱛᱮ, ᱦᱮᱸ᱾ ᱚᱨ ᱢᱮ, ᱵᱟᱝ, ᱦᱳᱭᱱᱟ, ᱡᱚᱡᱚᱢ ᱛᱤ ᱨᱮᱱᱟᱜ ᱫᱚ ᱚᱨ ᱢᱮ, ᱴᱷᱤᱠ ᱟᱪᱷᱮ? ᱟᱞᱚᱢ ᱟᱹᱴᱩ ᱯᱟᱹᱴᱩ, ᱟᱥᱛᱮ ᱟᱥᱛᱮ ᱚᱨ ᱢᱮ, ᱦᱮᱸ᱾ ᱚᱱᱮ ᱮᱠᱴᱩ ᱯᱨᱚᱵᱞᱮᱢ ᱦᱩᱭ ᱠᱟᱱᱟ᱾ ᱦᱮᱸ᱾ ᱦᱩᱞ ᱢᱟᱦᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱦᱩᱞ ᱢᱟᱦᱟ ᱡᱤᱛᱠᱟᱹᱨ᱾ ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱵᱷᱟᱭᱨᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱥᱚᱞᱮ ᱚᱱᱟ ᱤᱭᱟᱹ ᱚᱥᱩᱵᱤᱫᱷᱟ᱾ ᱜᱮᱸᱫᱟᱜ ᱨᱮ ᱤᱭᱟᱹ ᱜᱮ ᱫᱚᱦᱚ ᱫᱚ ᱵᱟᱝ ᱚᱨ ᱛᱮ ᱵᱟᱝ ᱦᱩᱭᱩᱜᱼᱟ᱾ ᱥᱤᱫᱩ ᱠᱟᱹᱱᱦᱩ ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱯᱷᱩᱞᱳ ᱡᱷᱟᱱᱚ ᱡᱤᱛᱠᱟᱹᱨ᱾ ᱵᱤᱨᱥᱟ ᱢᱩᱱᱰᱟ ᱡᱤᱛᱠᱟᱹᱨ᱾ ᱛᱤᱞᱠᱟᱹ ᱢᱟᱹᱡᱷᱤ ᱡᱤᱛᱠᱟᱹᱨ᱾ ᱱᱤᱭᱟᱹ ᱛᱟᱭᱱᱚᱢ ᱫᱚ ᱯᱟᱥᱮ ᱨᱮᱱᱟᱜ ᱡᱟᱦᱟᱸ ᱢᱤᱫᱴᱟᱝ ᱪᱤᱲ ᱦᱤᱯᱤᱲ ᱩᱫᱩᱜ ᱦᱩᱭᱩᱜᱼᱟ, ᱚᱱᱟ ᱨᱮᱫᱚ ᱵᱷᱟᱫᱽᱞᱤ ᱟᱛᱳ ᱥᱳᱞᱳ ᱟᱱᱟ ᱠᱷᱚᱱᱟᱜ ᱱᱮᱦᱚᱨ ᱦᱩᱭᱩᱜ ᱠᱟᱱᱟ, ᱫᱤᱥᱚᱢ ᱯᱮᱲᱟ ᱞᱮᱠᱟᱛᱮ ᱡᱟᱦᱟᱸᱭ ᱯᱚᱱᱚᱛ ᱥᱩᱥᱟᱹᱨᱤᱭᱟᱹ ᱥᱩᱠᱞᱟᱞ ᱦᱮᱢᱵᱨᱚᱢ ᱜᱚᱢᱠᱮ ᱥᱟᱶᱛᱮ ᱜᱚᱲᱚᱣᱟᱭ ᱠᱟᱱᱟᱭ ᱫᱷᱚᱨᱚᱢ ᱫᱟᱥ ᱢᱟᱱᱰᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱵᱟᱫᱮ ᱠᱟᱱᱟ ᱟᱹᱛᱩ ᱟᱨ ᱢᱤᱫ ᱫᱷᱟᱣ ᱤᱭᱟᱹ, ᱦᱮᱸ᱾ ᱡᱚᱜᱚ ᱯᱟᱨᱟᱱᱤᱠ᱾ ᱚᱱᱟ ᱨᱮ ᱤᱭᱟᱹᱜ ᱠᱟᱱᱟ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱤᱞᱠᱟᱹ ᱢᱟᱹᱡᱷᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ᱾ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱤᱛᱚᱜ ᱫᱚ ᱥᱟᱱᱟᱢ ᱠᱚᱜᱮ ᱱᱮᱦᱚᱨ᱾